ᱥᱟᱱᱟᱢ ᱠᱚ ᱡᱚᱦᱟᱨ᱾ ᱥᱟᱱᱛᱟᱲ ᱥᱟᱶᱛᱟ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱵᱟᱹᱲᱩ ᱦᱮᱢᱵᱨᱚᱢ᱾ ᱟᱹᱰᱤ ᱫᱤᱱ ᱛᱟᱭᱚᱢ ᱯᱚᱨᱮ ᱢᱤᱫ ᱵᱷᱤᱰᱤᱭᱳ ᱟᱹᱜᱩ ᱠᱟᱛᱮᱫ ᱥᱮᱴᱮᱨ ᱦᱩᱭ ᱠᱟᱱᱟ, ᱟᱥᱟᱲ ᱵᱚᱸᱜᱟ᱾ ᱫᱮᱞᱟ ᱵᱚᱱ ᱧᱮᱞ ᱞᱮᱜᱮ ᱟᱥᱟᱲ ᱵᱚᱸᱜᱟ᱾ ᱴᱷᱤᱠ ᱜᱮᱭᱟ, ᱛᱮᱦᱮᱧᱟᱜ ᱥᱟᱛᱟᱢ ᱵᱚ ᱮᱦᱚᱵ ᱩᱛᱟᱹᱨ ᱞᱮᱜᱮ᱾ ᱟᱥᱟᱲ ᱵᱚᱸᱜᱟ ᱫᱚ ᱥᱮᱨᱢᱟ ᱨᱮᱱᱟᱜ ᱛᱩᱨᱩᱭᱟᱜ ᱪᱟᱸᱫᱚ ᱠᱟᱱᱟ᱾ ᱟᱨ ᱱᱚᱣᱟ ᱪᱟᱸᱫᱚ ᱨᱮᱫᱚ ᱟᱹᱥᱟᱹᱲᱤᱭᱟᱹ ᱠᱚ ᱵᱚᱸᱜᱟᱭᱟ, ᱵᱟᱲᱟᱭ ᱠᱟᱜ ᱛᱟᱵᱚᱱ ᱯᱮ, ᱚᱱᱟ ᱫᱚ ᱢᱩᱞᱩᱜ 5 ᱢᱟᱦᱟ ᱨᱮᱠᱚ ᱵᱚᱸᱜᱟᱭᱟ ᱟᱥᱟᱲ ᱵᱚᱸᱜᱟ ᱫᱚ᱾ ᱟᱨ ᱛᱮᱦᱮᱧ ᱫᱚ ᱡᱷᱮᱸᱴ ᱩᱢᱟᱹᱥ ᱠᱟᱱᱟ, ᱜᱟᱯᱟ ᱢᱩᱞᱩᱜᱚᱜᱼᱟ, ᱜᱟᱯᱟ ᱠᱷᱚᱱ ᱠᱚ ᱦᱤᱥᱟᱹᱵᱟ, 5 ᱫᱤᱱ ᱨᱮ ᱡᱟᱦᱟᱸ ᱦᱩᱭᱩᱜᱼᱟ ᱚᱱᱟ ᱫᱤᱱ ᱨᱮᱜᱮ ᱠᱚ ᱵᱚᱸᱜᱟᱭᱟ, ᱵᱟᱲᱟᱭ ᱠᱟᱜᱼᱟ ᱵᱚ ᱥᱟᱱᱟᱢ ᱠᱚ᱾ ᱟᱨ ᱟᱹᱥᱟᱹᱲᱤᱭᱟᱹ ᱵᱚᱸᱜᱟ ᱨᱮᱭᱟᱜ ᱡᱚᱥ ᱫᱚ ᱱᱚᱣᱟ ᱠᱟᱱᱟ, ᱵᱟᱹᱫᱽ ᱵᱟᱹᱭᱦᱟᱹᱲ ᱨᱮ ᱠᱨᱤᱥᱤ ᱦᱟᱨᱟ ᱠᱚᱜ ᱢᱟ, ᱚᱱᱟᱛᱮ ᱪᱟᱥᱮᱫ ᱠᱚ ᱦᱚᱲ ᱠᱚ ᱠᱟᱰᱷᱟᱱᱟ, ᱡᱟᱦᱟᱱᱟᱜ ᱠᱚ ᱪᱟᱥᱮᱫ ᱩᱱᱠᱩ ᱦᱩᱲᱩ ᱠᱚ ᱠᱟᱰᱷᱟᱱᱟ, ᱱᱟᱦᱮᱞ ᱠᱚ ᱰᱟᱹᱝᱨᱤ ᱠᱚ ᱤᱫᱤ ᱠᱟᱛᱮ ᱵᱟᱹᱫᱽ ᱵᱟᱹᱭᱦᱟᱹᱲ ᱠᱚ ᱪᱟᱞᱟᱜᱼᱟ᱾ ᱵᱟᱹᱫᱽ ᱨᱮ ᱵᱟᱹᱭᱦᱟᱹᱲ ᱨᱮ ᱦᱩᱲᱩ ᱯᱷᱮᱰᱟᱛ ᱨᱮ ᱫᱟᱜ ᱛᱚᱸᱵᱟ ᱠᱚᱜ ᱢᱟ, ᱥᱤᱭᱳᱜ ᱡᱚᱠᱷᱟᱜ ᱞᱮᱧ ᱠᱚ ᱵᱟᱵᱮᱨ ᱠᱚ ᱢᱮᱱᱫᱚ ᱵᱤᱧ ᱠᱚ ᱟᱞᱚ ᱠᱚ ᱥᱚᱫᱚᱨᱚᱜ ᱢᱟ᱾ ᱟᱨ ᱠᱟᱹᱢᱤ ᱠᱚ ᱟᱞᱚ ᱠᱚ ᱵᱚᱛᱚᱨᱚᱜ ᱢᱟ, ᱡᱟᱦᱟᱸᱭ ᱠᱟᱹᱢᱤ ᱠᱚᱠᱚ ᱪᱟᱞᱟᱜᱼᱟ ᱩᱱᱠᱩ ᱟᱞᱚ ᱠᱚ ᱵᱚᱛᱚᱨᱚᱜ ᱢᱟ, ᱟᱞᱚ ᱠᱚ ᱪᱷᱟᱸᱫᱟᱜ ᱢᱟ, ᱟᱞᱚ ᱠᱚ ᱡᱚᱴᱮᱫ ᱠᱚᱢᱟ, ᱟᱨ ᱵᱟᱝ ᱟᱞᱚ ᱠᱚ ᱡᱚᱴᱮᱫᱚᱜ ᱢᱟ, ᱠᱤᱨᱥᱤ ᱠᱚ ᱟᱞᱚ ᱠᱚ ᱥᱮᱭᱟᱜ ᱢᱟ, ᱟᱨ ᱦᱟᱹᱠᱩ ᱠᱟᱴᱠᱚᱢ ᱠᱚ ᱪᱟᱯᱮᱜ ᱢᱟ, ᱟᱨ ᱱᱟᱯᱟᱭ ᱛᱮ ᱯᱟᱲᱚᱠᱚᱜ ᱢᱟ ᱢᱮᱱᱛᱮ ᱵᱚᱸᱜᱟ ᱵᱩᱨᱩ ᱴᱷᱮᱱ ᱱᱮᱦᱚᱨᱚᱜᱼᱟ᱾ ᱟᱨ ᱫᱟᱜ ᱦᱚᱸ ᱟᱞᱚ ᱟᱸᱡᱮᱫᱚᱜ ᱢᱟ ᱢᱮᱱ ᱠᱟᱛᱮ ᱟᱵᱚ ᱪᱟᱸᱫᱚ ᱵᱚᱸᱜᱟ ᱴᱷᱮᱱ ᱵᱚ ᱱᱮᱦᱚᱨᱚᱜ ᱠᱟᱱᱟ᱾ ᱢᱮᱱᱫᱚ ᱱᱤᱛᱚᱜᱟᱜ ᱦᱮᱲᱦᱮᱫ ᱠᱟᱰᱷᱟᱱ ᱠᱚ ᱪᱟᱹᱞᱩ ᱠᱟᱜᱼᱟ, ᱢᱮᱱᱫᱚ ᱱᱮᱛᱟᱨ ᱫᱚ ᱚᱱᱠᱟ ᱫᱚ ᱵᱟᱝ ᱦᱩᱭᱩᱜ ᱠᱟᱱᱟ᱾ ᱱᱚᱜᱼᱚ ᱱᱚᱝᱠᱟ ᱡᱟᱦᱟᱸ ᱫᱟᱜ ᱠᱚ ᱵᱟᱭ ᱫᱟᱜᱮᱜᱼᱟ, ᱚᱱᱟᱛᱮ ᱠᱟᱹᱴᱤᱡ ᱱᱚᱣᱟ ᱵᱤᱞᱚᱢᱚᱜ ᱠᱟᱱᱟ᱾ ᱟᱨ ᱱᱮᱛᱟᱨ ᱡᱟᱹᱥᱛᱤ ᱠᱟᱭᱛᱮ ᱟᱵᱚ ᱮᱨ ᱵᱟᱝ ᱠᱟᱛᱮ ᱱᱮᱛᱟᱨ ᱫᱚᱵᱚ ᱨᱚᱦᱚᱭᱮᱜᱼᱟ, ᱚᱱᱟᱛᱮ ᱟᱵᱚ ᱠᱟᱰᱷᱟᱱ ᱠᱚ ᱪᱷᱤᱲᱭᱟᱹᱣ ᱠᱚ ᱠᱷᱩᱵ ᱠᱚᱢ ᱧᱮᱞᱚᱜᱚᱜ ᱠᱟᱱᱟ ᱵᱟᱹᱫᱽ ᱵᱟᱹᱭᱦᱟᱹᱲ ᱨᱮ᱾ ᱟᱨ ᱱᱚᱣᱟ ᱫᱚ ᱞᱮᱠᱷᱟ ᱨᱮ ᱡᱚᱲ ᱪᱟᱸᱫᱚ ᱯᱟᱲᱟᱜ ᱠᱟᱱᱟ ᱵᱚ ᱵᱟᱲᱟᱭ ᱜᱮᱭᱟ᱾ ᱵᱟᱯᱞᱟ ᱞᱮᱠᱟᱱ ᱥᱟᱹᱜᱩᱱ ᱠᱟᱹᱢᱤ ᱠᱚᱦᱚᱸ ᱟᱹᱰᱤ ᱪᱚᱨᱚᱠ ᱜᱟᱱᱚᱜᱼᱟ᱾ ᱟᱨ ᱚᱠᱛᱚ ᱟᱨ ᱦᱚᱭᱞᱚᱝ ᱠᱚ ᱯᱟᱸᱡᱟ ᱠᱟᱛᱮ ᱡᱮᱢᱚᱱ ᱫᱟᱜ ᱡᱟᱹᱲᱤ ᱠᱚ ᱟᱞᱚᱭ ᱮᱴᱠᱮᱴᱚᱬᱮ ᱢᱟ᱾ ᱟᱥᱟᱲ ᱵᱚᱸᱜᱟ ᱧᱩᱛᱩᱢᱚᱜ ᱨᱮᱱᱟᱜ ᱟᱹᱰᱤ ᱪᱚᱨᱚᱠ ᱢᱮᱱᱮᱛ ᱢᱮᱱᱟᱜᱼᱟ᱾ ᱚᱱᱟ ᱫᱚ ᱱᱚᱣᱟ ᱠᱟᱱᱟ, ᱟᱥᱟᱲ ᱟᱹᱲᱟᱹ ᱵᱤᱥᱲᱤ ᱞᱮᱱᱠᱷᱟᱱ ᱫᱚ ᱟ ᱠᱷᱚᱱ ᱫᱚ ᱟᱭᱳ, ᱟᱨ ᱥᱟᱲ ᱫᱚ ᱥᱟᱨᱮᱲ᱾ ᱥᱟᱹᱨᱤ ᱨᱚᱲ ᱛᱮᱫᱚ ᱟᱭᱳ ᱥᱟᱨᱮᱲ, ᱢᱮᱱᱫᱚ ᱫᱷᱟᱹᱨᱛᱤ ᱥᱟᱨᱮᱲ᱾ ᱟᱭᱳ ᱥᱟᱨᱮᱲ ᱨᱮᱭᱟᱜ ᱠᱷᱟᱴᱚ ᱨᱚᱲ ᱜᱮ ᱟᱥᱟᱲ ᱫᱚ᱾ ᱥᱟᱹᱨᱤ ᱛᱮᱦᱚᱸ ᱩᱱ ᱡᱚᱦᱚᱜ ᱫᱚ ᱫᱷᱟᱹᱨᱛᱤ ᱫᱚ ᱦᱟᱹᱨᱭᱟᱹᱲ ᱫᱟᱨᱮ ᱥᱟᱠᱟᱢ ᱛᱮ ᱥᱟᱨᱮᱲ ᱠᱚᱜᱼᱟ᱾ ᱨᱟᱹᱥᱠᱟᱹ ᱛᱮ ᱫᱷᱟᱹᱨᱛᱤ ᱨᱤᱱ ᱡᱤᱭᱟᱹᱞᱤ ᱠᱚ ᱪᱟᱯᱮ ᱵᱟᱲᱟᱭᱟ᱾ ᱟᱥᱟᱲ ᱵᱚᱸᱜᱟ ᱫᱚ ᱥᱮᱨᱢᱟ ᱠᱷᱚᱱ ᱫᱟᱜ ᱮ ᱡᱟᱹᱲᱤᱭᱟ᱾ ᱫᱟᱜ ᱫᱚ ᱡᱤᱣᱤ ᱢᱮᱱ ᱞᱮᱠᱷᱟᱱ ᱦᱚᱸ ᱵᱟᱝ ᱵᱟᱹᱲᱤᱡᱚᱜᱼᱟ, ᱢᱮᱱᱫᱚ ᱥᱮᱨᱢᱟ ᱠᱷᱚᱱ ᱡᱤᱣᱤ ᱟᱬᱜᱚᱱᱟ᱾ ᱚᱱᱟᱛᱮ ᱫᱷᱟᱹᱨᱛᱤ ᱨᱮ ᱟᱹᱰᱤ ᱞᱮᱠᱟᱱ ᱥᱤᱨᱡᱚᱱ ᱡᱟᱹᱲᱚᱜ, ᱚᱱᱟᱛᱮ ᱫᱷᱟᱹᱨᱛᱤ ᱠᱷᱚᱱ ᱟᱹᱰᱤ ᱞᱮᱠᱟᱱ ᱥᱤᱨᱡᱚᱱ ᱡᱤᱭᱟᱹᱲᱚᱜᱼᱟ᱾ ᱟᱨ ᱡᱤᱣᱤ ᱛᱮᱜᱮ ᱫᱷᱟᱹᱨᱛᱤ ᱥᱟᱨᱮᱲᱚᱜᱼᱟ᱾ ᱚᱱᱟᱛᱮ ᱱᱚᱣᱟ ᱪᱟᱸᱫᱚ ᱫᱚ ᱡᱤᱣᱤ ᱞᱟᱹᱜᱤᱫ ᱨᱟᱹᱥᱠᱟᱹ ᱠᱟᱱᱟ᱾ ᱛᱚᱵᱮ ᱱᱚᱜᱼᱚᱭ ᱱᱤᱛᱚᱜ ᱵᱚ ᱟᱵᱚ ᱧᱮᱞ ᱥᱟᱸᱜᱮ ᱠᱮᱜᱼᱟ ᱵᱚ ᱟᱥᱟᱲ ᱵᱚᱸᱜᱟ᱾ ᱟᱪᱪᱷᱟ, ᱛᱚᱵᱮ ᱟᱥᱟᱲ ᱵᱚᱸᱜᱟ ᱨᱮᱫᱚ, ᱟᱥᱟᱲ ᱥᱟᱱ ᱨᱮᱫᱚ ᱫᱟᱜ ᱢᱮᱱᱟᱜᱼᱟ, ᱢᱮᱱᱫᱚ ᱵᱟᱭ ᱫᱟᱜᱮᱜᱼᱟ, ᱟᱹᱰᱤ ᱮᱴᱠᱮᱴᱚᱬᱮ ᱠᱟᱛᱷᱟ᱾ ᱱᱤᱛ ᱫᱷᱟᱹᱵᱤᱡ ᱦᱚᱸ ᱫᱟᱜ ᱨᱮᱭᱟᱜ ᱪᱮᱫ ᱦᱚᱸ ᱚᱱᱠᱟ ᱵᱟᱭ ᱵᱩᱡᱷᱟᱹᱜ ᱠᱟᱱᱟ᱾ ᱟᱥᱟᱭᱟᱵᱚ ᱢᱟᱨᱟᱝ ᱵᱩᱨᱩ ᱴᱷᱮᱱ ᱵᱚᱱ ᱱᱮᱦᱚᱨᱚᱜᱼᱟ, ᱢᱟ ᱟᱹᱰᱤ ᱩᱥᱟᱹᱨᱟ ᱡᱟᱹᱲᱤ ᱢᱟᱭ, ᱟᱨ ᱛᱚᱲᱟ ᱦᱚᱸ ᱵᱟᱝ ᱜᱤᱰᱤ ᱠᱟᱱᱟ᱾ ᱟᱨ ᱡᱟᱹᱲᱤ ᱞᱮᱠᱷᱟᱱ ᱛᱚᱲᱟ ᱠᱚᱵᱚ ᱜᱤᱰᱤᱭᱟ᱾ ᱟᱨ ᱢᱟᱲᱟᱝ ᱫᱚ ᱟᱞᱮ 2022 ᱨᱮᱫᱚ ᱡᱩᱱ 3 ᱨᱮᱞᱮ ᱛᱚᱲᱟ ᱞᱟᱜᱼᱟ, ᱢᱮᱱᱫᱚ ᱨᱚᱡᱚ ᱢᱟᱲᱟᱝ ᱨᱮᱞᱮ ᱛᱚᱲᱟ ᱞᱟᱜᱼᱟ, ᱠᱤᱱᱛᱩ ᱱᱤᱛᱚᱜ ᱫᱟᱜ ᱵᱟᱹᱪᱩᱜ ᱠᱷᱟᱹᱛᱤᱨ ᱟᱹᱰᱤ ᱮᱴᱠᱮᱴᱚᱬᱮ᱾ ᱟᱨ ᱴᱷᱤᱠ ᱜᱮᱭᱟ, ᱱᱚᱣᱟ ᱟᱥᱟᱲ ᱵᱚᱸᱜᱟ ᱨᱮᱭᱟᱜ ᱡᱷᱚᱛᱚ ᱠᱟᱛᱷᱟ ᱵᱚ ᱵᱟᱲᱟᱭ ᱠᱮᱜᱼᱟ᱾ ᱟᱨ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱥᱟᱵᱥᱠᱨᱟᱭᱤᱵᱽ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾